ᱢᱤᱫᱴᱤᱡ ᱯᱚᱛᱟᱢ ᱠᱚ ᱡᱷᱟᱹᱞᱤ ᱠᱮᱫᱮᱭᱟ ᱢᱟᱲᱟᱝ᱾ ᱟᱫᱚ ᱩᱱᱤ ᱫᱚᱦᱚ ᱠᱟᱛᱮ ᱜᱳᱞ ᱯᱟᱨᱟ ᱢᱤᱫᱴᱟᱝ ᱯᱷᱟᱹᱥᱤ ᱠᱚ ᱚᱰᱟᱣ ᱠᱮᱫᱟ, ᱞᱟᱣᱴᱟ ᱦᱚᱸᱠᱚ ᱞᱟᱹᱭ ᱟᱠᱚ᱾ ᱟᱫᱚ ᱩᱱᱤ ᱠᱩᱠᱩᱰᱩᱵᱩᱨ ᱠᱩᱠᱩᱰᱩᱵᱩᱨᱮ ᱨᱟᱜᱟᱭ᱾ ᱟᱫᱚ ᱮᱴᱟᱜ ᱮᱴᱟᱜ ᱜᱟᱛᱮ ᱠᱚ ᱦᱤᱡᱩᱜ ᱟᱠᱚ, ᱩᱱᱠᱩ ᱫᱚ ᱵᱟᱝ ᱠᱚ ᱧᱮᱞ ᱧᱟᱢᱟ ᱡᱮ ᱯᱷᱟᱹᱥᱤ ᱚᱰᱟᱣ ᱢᱮᱱᱟᱜᱼᱟ, ᱦᱮᱸ, ᱡᱷᱟᱹᱞᱤ ᱚᱰᱟᱣ ᱢᱮᱱᱟᱜᱼᱟ᱾ ᱛᱟᱦᱞᱮ ᱩᱱᱠᱩ ᱦᱚᱸᱠᱚ ᱯᱷᱟᱹᱥᱤᱭᱮᱱ ᱜᱮ᱾ ᱛᱚ ᱱᱚᱜᱼᱚ ᱱᱚᱝᱠᱟ ᱜᱮ, ᱱᱚᱜᱼᱚ ᱱᱚᱝᱠᱟᱱ ᱢᱤᱢᱤᱫᱴᱟᱝ ᱥᱟᱱᱛᱟᱲ ᱠᱚ ᱯᱷᱟᱹᱥᱤ ᱦᱚᱪᱚᱜ ᱠᱟᱱᱟ, ᱞᱟᱣᱴᱟ ᱨᱮ, ᱢᱟᱱᱮ ᱞᱟᱴᱷᱟ ᱦᱚᱪᱚ ᱠᱟᱱᱟ ᱠᱚ, ᱴᱷᱤᱠ ᱜᱮᱭᱟ᱾ ᱟᱫᱚ ᱩᱱᱠᱩ ᱛᱟᱞᱟᱛᱮ, ᱩᱱᱠᱩ ᱫᱟᱨᱟᱭ ᱛᱮ ᱵᱟᱹᱠᱤ ᱠᱚᱠᱚ ᱞᱟᱣᱴᱟ ᱨᱮᱠᱚ ᱟᱹᱜᱩ ᱠᱚ ᱞᱟᱹᱜᱤᱫ, ᱯᱷᱟᱹᱥᱤ ᱨᱮᱠᱚ ᱟᱹᱜᱩ ᱠᱚ ᱞᱟᱹᱜᱤᱫ, ᱴᱷᱤᱠ ᱜᱮᱭᱟ᱾ ᱱᱚᱜᱼᱚ ᱱᱚᱣᱟ ᱜᱮ ᱵᱟᱝ ᱠᱚ ᱵᱩᱡᱽ ᱫᱟᱲᱮᱭᱟᱜ ᱠᱟᱱ ᱛᱟᱵᱚᱱᱟ ᱟᱵᱚᱨᱮᱱ ᱥᱟᱱᱛᱟᱲ ᱦᱚᱯᱚᱱ ᱠᱚ ᱥᱮ ᱮᱴᱟᱜ ᱟᱹᱫᱤᱵᱟᱹᱥᱤ ᱠᱚᱦᱚᱸ, ᱴᱷᱤᱠ ᱜᱮᱭᱟ᱾ ᱚᱱᱟ ᱵᱩᱡᱽ ᱫᱚ ᱟᱹᱰᱤ ᱡᱚᱴᱤᱞ ᱜᱮᱭᱟ, ᱯᱷᱟᱹᱥᱤ ᱟᱰᱟᱣ ᱢᱮᱱᱟᱜᱼᱟ, ᱟᱹᱰᱤ ᱡᱚᱴᱤᱞ ᱜᱮᱭᱟ᱾ ᱦᱮᱸ, ᱧᱮᱞᱮᱭᱟᱢ ᱥᱟᱱᱛᱟᱲ ᱜᱮᱛᱚᱭ ᱦᱚᱦᱚᱣᱟᱹᱧ ᱠᱟᱱᱟ, ᱩᱱᱤ ᱤᱧ ᱞᱮᱠᱟᱱ ᱯᱚᱛᱟᱢ ᱜᱮᱛᱚ ᱠᱩᱠᱩᱰᱩᱵᱩᱨ ᱠᱩᱠᱩᱰᱩᱵᱩᱨᱮ ᱦᱚᱦᱚᱣᱟᱹᱧ ᱠᱟᱱᱟ, ᱴᱷᱤᱠ ᱜᱮᱭᱟ, ᱪᱟᱞᱟᱜ ᱟᱢ, ᱟᱸᱡᱚᱢᱟᱢ᱾ ᱢᱮᱱᱠᱷᱟᱱ ᱱᱩᱠᱩ ᱧᱮᱞ ᱠᱚᱯᱮ ᱱᱟᱦᱟᱜ, ᱯᱚᱛᱟᱢ ᱢᱮᱱᱟᱜ ᱠᱚᱣᱟ, ᱦᱮᱸ, ᱯᱷᱟᱹᱥᱤ ᱟᱰᱟᱣ ᱢᱮᱱᱟᱜᱼᱟ᱾ ᱠᱟᱛᱷᱟ ᱞᱟᱭᱤᱱ ᱞᱟᱭᱤᱱ, ᱱᱩᱠᱩ ᱫᱚ ᱡᱟᱦᱟᱸᱭ ᱫᱚᱠᱚ ᱩᱨᱩᱢᱟ, ᱡᱟᱦᱟᱸᱭ ᱫᱚ ᱵᱟᱠᱚ ᱩᱨᱩᱢᱟ᱾ ᱛᱮᱦᱮᱧ ᱱᱟᱦᱟᱜ ᱠᱚ ᱵᱷᱤᱲᱠᱟᱹᱜ ᱜᱮᱭᱟ, ᱚᱱᱟᱛᱮ ᱞᱟᱦᱟ ᱨᱮᱜᱮ ᱱᱚᱜᱼᱚᱭ ᱪᱟᱞᱟᱜ ᱠᱟᱱᱟ᱾ ᱩᱱᱠᱩ ᱱᱟᱦᱟᱜ ᱠᱚ ᱩᱰᱟᱹᱣ ᱮᱱᱟ, ᱦᱮᱸ ᱥᱮ᱾ ᱩᱰᱟᱹᱣ ᱫᱟᱹᱲ ᱠᱮᱫᱟ ᱠᱚ, ᱦᱮᱸ᱾ ᱟᱨ ᱢᱤᱫᱴᱟᱝ ᱢᱮᱱᱟᱭ ᱜᱮᱭᱟ ᱱᱟᱦᱟᱜ, ᱩᱱᱤ ᱦᱚᱸ ᱩᱰᱟᱹᱣᱟᱭ, ᱩᱰᱟᱹᱜ ᱟᱭ ᱱᱟᱦᱟᱜ, ᱧᱮᱞᱮᱭᱟᱵᱚᱱ᱾ ᱱᱚᱜᱼᱚᱭ ᱦᱟᱱᱛᱮ ᱱᱟᱛᱮ ᱠᱷᱚᱡ ᱯᱷᱟᱹᱥᱤ ᱟᱰᱟᱣ ᱢᱮᱱᱟᱜᱼᱟ, ᱱᱚᱣᱟ ᱜᱮ ᱯᱚᱛᱟᱢ ᱯᱷᱟᱹᱥᱤ ᱠᱚ ᱢᱮᱛᱟᱜᱼᱟ᱾ ᱩᱱᱤ ᱫᱚ ᱢᱮᱱᱟᱭ ᱜᱮᱭᱟ, ᱥᱮ ᱵᱷᱤᱲᱠᱟᱹᱜ ᱟᱠᱚ ᱱᱟᱦᱟᱜ, ᱰᱟᱝᱨᱤ ᱜᱚᱴ ᱠᱚᱠᱚ ᱦᱤᱡᱩᱜ ᱠᱟᱱᱟ, ᱟᱫᱚ ᱚᱱᱛᱮ ᱥᱚᱢᱚᱭ ᱨᱮ ᱦᱟᱹᱱᱤ ᱩᱰᱟᱹᱣ ᱮᱱᱟᱭ, ᱩᱱᱤ, ᱚᱱᱮ ᱚᱱᱠᱟ ᱩᱰᱟᱹᱜ ᱟᱠᱚ᱾ ᱟᱫᱚ ᱱᱚᱜᱼᱚᱭ ᱯᱚᱛᱟᱢ ᱯᱷᱟᱹᱥᱤ, ᱱᱚᱜᱼᱚ ᱱᱚᱣᱟ ᱫᱚᱠᱚ ᱢᱮᱛᱟᱜᱼᱟ ᱯᱚᱛᱟᱢ ᱯᱷᱟᱹᱥᱤ, ᱦᱮᱸ ᱵᱟᱝ? ᱱᱚᱜᱼᱚᱭ ᱵᱚᱱ ᱧᱮᱞ ᱜᱚᱫ ᱞᱮᱜᱮ, ᱱᱚᱜᱼᱚᱭ ᱱᱚᱸᱰᱮ ᱠᱷᱚᱡ ᱯᱷᱟᱹᱥᱤ ᱟᱰᱟᱣ ᱢᱮᱱᱟᱜᱼᱟ, ᱱᱚᱝᱠᱟᱛᱮ ᱚᱱᱟᱴᱟᱜ ᱢᱤᱫᱴᱟᱝ ᱯᱷᱟᱹᱥᱤ ᱟᱰᱟᱣ ᱢᱮᱱᱟᱜᱼᱟ, ᱚᱸᱰᱮ ᱢᱤᱫᱴᱟᱝ ᱟᱰᱟᱣ ᱢᱮᱱᱟᱜᱼᱟ, ᱦᱮᱸ᱾ ᱱᱚᱜᱼᱚᱭ ᱱᱚᱜᱼᱚ ᱱᱚᱝᱠᱟᱛᱮ ᱯᱚᱛᱟᱢ ᱯᱷᱟᱹᱥᱤ ᱱᱚᱜᱼᱚ ᱱᱚᱝᱠᱟᱛᱮ ᱟᱰᱟᱣ ᱢᱮᱱᱟᱜᱼᱟ᱾ ᱟᱫᱚ ᱟᱸᱫᱷᱟ ᱜᱚᱫᱚᱜ ᱜᱮᱭᱟ ᱠᱚ, ᱵᱟᱠᱚ ᱩᱨᱩᱢ ᱦᱚᱫ ᱫᱟᱲᱮᱭᱟᱜᱼᱟ᱾ ᱟᱫᱚ ᱱᱚᱝᱠᱟᱛᱮ ᱡᱟᱦᱟᱸᱭ ᱜᱮ ᱯᱷᱟᱹᱥᱤ, ᱟᱨᱚ ᱱᱚᱣᱟ ᱢᱤᱫ ᱞᱮᱠᱟᱱ ᱯᱷᱟᱹᱥᱤ ᱠᱟᱱᱟ, ᱦᱮᱸ᱾ ᱚᱱᱠᱟᱛᱮ ᱮᱢᱱᱤ ᱛᱮᱫᱚ ᱵᱟᱝ ᱩᱨᱩᱢ ᱜᱚᱫᱚᱜᱼᱟ᱾ ᱱᱚᱜᱼᱚ ᱱᱚᱰᱮ ᱟᱨ ᱢᱤᱫ ᱨᱚᱠᱚᱢ ᱯᱷᱟᱹᱥᱤ ᱟᱰᱟᱣ ᱢᱮᱱᱟᱜᱼᱟ, ᱱᱚᱣᱟ ᱫᱚ ᱟᱨᱦᱚᱸ ᱵᱟᱝ ᱩᱨᱩᱢ ᱜᱚᱫᱚᱜᱼᱟ᱾ ᱱᱚᱜᱼᱚᱭ ᱱᱚᱝᱠᱟᱛᱮ ᱡᱟᱦᱟᱸᱭ ᱢᱤᱫᱴᱤᱡ ᱰᱟᱝ ᱢᱮᱱᱟᱜᱼᱟ, ᱦᱮᱸ ᱵᱟᱝ, ᱩᱨᱩᱢᱚᱜ ᱠᱟᱱᱟ ᱱᱚᱜᱼᱚᱭ᱾ ᱚᱱᱠᱟᱛᱮ, ᱱᱚᱝᱠᱟᱛᱮ, ᱱᱚᱝᱠᱟᱛᱮ ᱠᱮᱢᱮᱨᱟ ᱨᱮᱫᱚ ᱦᱚᱭᱛᱳ ᱵᱟᱝ ᱥᱟᱵᱚᱜ ᱠᱟᱱᱟ, ᱚᱱᱠᱟᱛᱮ ᱟᱹᱰᱤ ᱜᱚᱴᱟᱝ ᱯᱷᱟᱹᱥᱤ ᱟᱰᱟᱣ ᱢᱮᱱᱟᱜ ᱟᱠᱟᱫᱟ᱾ ᱱᱚᱜᱼᱚᱭ ᱯᱚᱛᱟᱢ ᱯᱷᱟᱹᱥᱤ᱾ ᱯᱚᱛᱟᱢ ᱯᱷᱟᱹᱥᱤ, ᱱᱚᱰᱮ ᱜᱮ ᱟᱫᱚ ᱯᱚᱛᱟᱢ ᱫᱚᱠᱚ ᱯᱷᱟᱹᱥᱤᱜᱼᱟ᱾ ᱳᱭ ᱛᱚᱞᱟ ᱱᱟᱥᱮ ᱱᱟᱥᱮ ᱦᱟᱨᱟ ᱟᱠᱟᱱᱟ, ᱚᱱᱠᱟ ᱯᱚᱛᱟᱢ ᱯᱷᱟᱹᱥᱤ ᱠᱚ ᱢᱮᱛᱟᱜᱼᱟ᱾